ᱫᱟᱲᱮᱭᱟᱜ ᱠᱟᱱᱟ, ᱱᱚᱣᱟ ᱫᱚ ᱵᱩᱰᱷᱤ ᱠᱩᱢᱵᱟᱹ ᱨᱮᱱᱟᱜ ᱢᱩᱪᱟᱹᱫ ᱨᱮ ᱢᱮᱱᱟᱜᱼᱟ, ᱟᱹᱰᱤ ᱢᱟᱨᱟᱝ ᱠᱩᱢᱵᱟᱹ᱾ ᱱᱚᱣᱟ ᱫᱚ ᱞᱟᱥᱴ ᱨᱮᱱᱟᱜ ᱞᱮ, ᱢᱟᱱᱮ ᱢᱩᱪᱟᱹᱫ ᱨᱮᱞᱮ ᱫᱷᱚᱨᱟᱣᱟ ᱱᱟᱜ᱾ ᱢᱟᱭᱟ, ᱜᱩᱞ ᱯᱮ, ᱜᱩᱞ ᱯᱮ, ᱜᱩᱞ ᱯᱮ, ᱠᱚᱲᱟ ᱠᱚ᱾ ᱞᱮᱠᱟᱛᱮ ᱵᱷᱤᱰᱤᱭᱳ ᱧᱮᱞ ᱯᱮ, ᱯᱨᱚᱛᱷᱚᱢ ᱞᱮᱠᱟᱛᱮ ᱠᱩᱢᱵᱟᱹ ᱞᱮ ᱫᱷᱚᱨᱟᱣᱮᱫᱼᱟ᱾ ᱱᱚᱜᱼᱚᱭ ᱛᱮᱦᱮᱧᱟᱜ ᱡᱟᱦᱟᱸ ᱯᱩᱭᱞᱩ ᱠᱩᱢᱵᱟᱹ ᱫᱚ ᱱᱚᱜᱼᱚᱭ ᱞᱮ ᱟᱛᱟᱨ ᱟᱠᱟᱫᱼᱟ, ᱟᱨ ᱯᱮ ᱧᱮᱞ ᱫᱟᱲᱮᱭᱟᱜ ᱠᱟᱱᱟ ᱱᱚᱜᱼᱚᱭ᱾ ᱭᱟ, ᱢᱤᱫᱴᱟᱝ ᱱᱚᱣᱟ ᱯᱷᱟᱥᱴ ᱫᱤᱱ ᱨᱮ ᱯᱮ ᱰᱷᱟᱭᱞᱟ ᱫᱚ᱾ ᱫᱷᱚᱨᱟᱣ ᱯᱮᱭᱟ ᱟᱨᱚ ᱢᱤᱫᱴᱟᱝ ᱭᱟ, ᱞᱚᱜᱚᱱ᱾ ᱠᱩᱢᱵᱟᱹ ᱛᱟᱨᱛᱮ ᱠᱟᱹᱴᱤᱡ ᱵᱚ ᱥᱮᱛᱟᱜ ᱟᱠᱟᱱᱟ ᱟᱨ ᱱᱤᱛᱚᱜ ᱟᱞᱮ ᱱᱚᱰᱮ ᱦᱟᱸᱜ ᱢᱮᱱᱟᱜ ᱞᱮᱭᱟ᱾ ᱠᱩᱢᱵᱟᱹ ᱫᱚ ᱯᱩᱨᱟᱹ ᱞᱮ ᱟᱛᱟᱨ ᱦᱩᱭ ᱠᱟᱱᱟ ᱟᱨ ᱯᱮ ᱧᱮᱞ ᱫᱟᱲᱮᱭᱟᱜ ᱠᱟᱱᱟ ᱛᱚ, ᱱᱚᱜᱼᱚᱭ ᱠᱩᱢᱵᱟᱹ ᱠᱚ ᱟᱨ ᱠᱤᱪᱷᱩ ᱵᱟᱨᱭᱟ ᱯᱮᱭᱟ ᱜᱟᱱ ᱵᱟᱹᱠᱤ ᱢᱮᱱᱟᱜ ᱜᱮᱭᱟ ᱱᱟᱦᱟᱜ᱾ ᱟᱪᱪᱷᱟ, ᱜᱮᱨᱮᱱᱴᱤ ᱢᱟᱞ ᱴᱷᱤᱠ ᱜᱮᱭᱟ, ᱚᱱᱛᱮ ᱨᱟᱦᱩᱞ ᱮᱢᱟᱭ ᱜᱮᱭᱟ᱾ ᱟᱨ ᱱᱚᱜᱼᱚᱭ ᱦᱟᱱᱛᱮ ᱨᱮ ᱯᱩᱨᱟᱹ ᱠᱚ ᱠᱟᱛᱮ ᱜᱮᱭᱟ ᱠᱚ ᱟᱨ ᱛᱟᱭᱱᱚᱢ ᱥᱮᱫ ᱨᱮ ᱢᱮᱱᱟᱜ ᱠᱚᱜᱮᱭᱟ᱾ ᱵᱟᱦ᱾ ᱵᱟᱯᱟ, ᱪᱮᱫ ᱥᱟᱰᱮ ᱠᱟᱱᱟ? ᱵᱟᱯᱟ, ᱟᱹᱰᱤ ᱥᱩᱨ, ᱟᱹᱰᱤ ᱡᱳᱨ ᱥᱟᱰᱮ ᱠᱟᱱᱟ᱾ ᱛᱤᱱᱟᱹᱜ ᱯᱷᱚᱴᱠᱟ ᱯᱮ ᱠᱟᱢᱟᱭᱟ? ᱧᱮᱞ ᱫᱟᱲᱮᱭᱟᱜ ᱠᱟᱱᱟ, ᱱᱚᱣᱟ ᱫᱚ ᱵᱩᱰᱷᱤ ᱠᱩᱢᱵᱟᱹ ᱨᱮᱱᱟᱜ ᱢᱩᱪᱟᱹᱫ ᱠᱩᱢᱵᱟᱹ, ᱟᱨ ᱢᱤᱫᱴᱟᱝ ᱢᱮᱱᱟᱜᱼᱟ ᱟᱹᱰᱤ ᱢᱟᱨᱟᱝ ᱠᱩᱢᱵᱟᱹ, ᱱᱚᱣᱟ ᱫᱚ ᱞᱟᱥᱴ ᱨᱮᱱᱟᱜ ᱞᱮ, ᱢᱟᱱᱮ ᱢᱩᱪᱟᱹᱫ ᱨᱮᱞᱮ ᱫᱷᱚᱨᱟᱣᱟ ᱱᱟᱜ᱾ ᱛᱚ ᱯᱮ ᱧᱮᱞ ᱫᱟᱲᱮᱭᱟᱜ ᱠᱟᱱᱟ ᱚᱠᱟ ᱞᱮᱠᱟ ᱦᱩᱭᱩᱜ ᱠᱟᱱᱟ, ᱟᱨ ᱠᱚᱲᱟ ᱠᱚ ᱤᱧ ᱥᱩᱨ ᱨᱮ ᱟᱨ ᱢᱤᱫᱴᱟᱝ ᱯᱷᱚᱴᱠᱟ ᱵᱟᱲᱟᱭᱟ, ᱪᱮᱫ ᱞᱮᱠᱟ ᱥᱟᱰᱮ ᱠᱟᱱᱟ? ᱦᱮᱸ, ᱤᱧ ᱥᱩᱨ ᱨᱮ᱾ ᱪᱮᱫ ᱞᱮᱠᱟ ᱦᱩᱭᱱᱟ? ᱧᱮᱞ ᱯᱮ᱾ ᱟᱨ ᱢᱤᱫᱴᱟᱝ ᱪᱟᱯᱟᱫ ᱯᱮ᱾ ᱮᱠᱫᱚᱢ ᱦᱚᱲ ᱟᱹᱰᱤ ᱥᱚᱠᱛᱚᱭ ᱪᱟᱯᱟᱫ ᱟᱠᱚ ᱠᱟᱱᱟ ᱟᱨ ᱰᱷᱟᱭ ᱟᱠᱚ ᱠᱟᱱᱟᱭ᱾ ᱵᱚᱢ ᱢᱟᱱᱮ ᱵᱚᱥᱛᱟ ᱨᱮ ᱟᱹᱜᱩ ᱟᱠᱟᱫ ᱯᱩᱨᱟᱹ᱾ ᱤᱧ ᱵᱚᱥᱛᱟ ᱟᱹᱜᱩ ᱟᱠᱟᱫ, ᱤᱧ ᱰᱷᱟᱭᱟ ᱱᱚᱜᱼᱚᱭ᱾ ᱱᱚᱜᱼᱚᱭ ᱢᱮᱱᱟᱜᱼᱟ᱾ ᱰᱷᱟᱭᱟ᱾ ᱟᱨ ᱠᱩᱢᱵᱟᱹ ᱟᱞᱮ ᱞᱟᱥᱴ ᱠᱩᱢᱵᱟᱹ ᱫᱷᱚᱨᱟᱜ ᱠᱟᱱᱟ᱾ ᱧᱮᱞ ᱛᱟᱵᱚᱱ ᱯᱮ ᱟᱨ ᱪᱮᱫ ᱞᱮᱠᱟ ᱫᱷᱚᱨᱟᱣᱮᱫ ᱛᱟᱵᱚᱱᱟ ᱟᱵᱚᱣᱟᱜ᱾ ᱱᱚᱛᱮ ᱠᱷᱚᱱᱟᱜ ᱫᱷᱚᱨᱟᱣ ᱪᱟᱞᱟᱜᱼᱟ ᱱᱟᱦᱟᱜ, ᱦᱟᱱᱛᱮ ᱫᱷᱚᱨᱟᱜᱼᱟ ᱱᱟᱦᱟᱜ᱾ ᱦᱮᱸ ᱥᱮ? ᱚᱠᱟ ᱞᱮᱠᱟ ᱫᱟᱨᱮ ᱥᱟᱰᱮ ᱠᱟᱱᱟ? ᱟᱹᱰᱤ ᱩᱥᱩᱞ ᱪᱟᱞᱟᱜ ᱠᱟᱱᱟ ᱚᱸᱰᱮ ᱫᱟᱨᱮ ᱨᱮ᱾ ᱫᱷᱚᱨᱟᱣ ᱨᱮᱭᱟᱜ ᱨᱤᱭᱮᱠᱥᱚᱱ ᱯᱮ ᱧᱮᱞ ᱫᱟᱲᱮᱭᱟᱜ ᱠᱟᱱᱟ, ᱚᱠᱟ ᱞᱮᱠᱟ ᱡᱩᱞᱩᱜ ᱠᱟᱱᱟ᱾ ᱭᱟ, ᱟᱹᱰᱤ ᱨᱟᱹᱜᱤ ᱨᱮ ᱵᱮᱴᱟ, ᱚᱱᱟ ᱫᱚ᱾ ᱵᱚᱦᱩᱛ ᱵᱷᱚᱭᱟᱱᱚᱠ ᱰᱷᱮᱣ ᱠᱟᱱᱟ᱾ ᱧᱩᱛ ᱜᱮ ᱧᱮᱞ ᱪᱟᱵᱟ ᱟᱠᱟᱱᱟ ᱯᱩᱨᱟᱹ᱾ ᱟᱵᱚᱨᱮᱱ ᱠᱚᱲᱟ ᱨᱟᱯᱟᱜ ᱠᱚ ᱦᱩᱭᱩᱜᱼᱟ ᱥᱮ ᱪᱮᱫ ᱭᱟ? ᱟᱨ ᱱᱚᱝᱠᱟ ᱟᱞᱮ ᱟᱹᱛᱩ ᱯᱟᱦᱴᱟ ᱠᱷᱚᱱ ᱫᱚ ᱱᱤᱱᱟᱹᱜ ᱜᱟᱱ ᱦᱟᱸᱜ ᱜᱮ ᱢᱮᱱᱟᱜ ᱠᱚᱣᱟ ᱠᱚᱲᱟ᱾ ᱡᱟᱦᱟᱸ ᱛᱤᱱᱟᱹᱜ ᱯᱮ ᱧᱮᱞ ᱫᱟᱲᱮᱭᱟᱜ ᱠᱟᱱᱟ, ᱟᱞᱮ ᱟᱹᱛᱩ ᱨᱮᱱᱟᱜ ᱡᱚᱱᱚᱥᱚᱝᱠᱷᱟ ᱱᱤᱝᱠᱟᱹ ᱜᱮ ᱦᱟᱸᱜ ᱢᱮᱱᱟᱜᱼᱟ᱾ ᱠᱚᱲᱟ ᱠᱚ ᱢᱮᱱᱟᱜ ᱠᱚᱣᱟ ᱦᱟᱸᱜ᱾ ᱪᱮᱫ ᱵᱟᱹᱵᱩ? ᱪᱮᱞᱮ? ᱰᱷᱟᱭᱟᱣ᱾ ᱪᱟᱵᱟ᱾ ᱯᱩᱨᱟᱹ ᱰᱷᱟᱭᱟᱜ ᱠᱟᱱᱟ᱾ ᱯᱩᱨᱟᱹ ᱰᱮᱧᱡᱟᱨ ᱜᱮ᱾ ᱛᱚ, ᱧᱮᱞ ᱫᱟᱲᱮᱭᱟᱜ ᱠᱟᱱᱟ ᱵᱚᱱ ᱟᱨ ᱫᱩᱲᱩᱵ ᱦᱩᱭ ᱠᱟᱱᱟ, ᱤᱧ ᱫᱚ ᱚᱲᱟᱜ ᱨᱮᱜᱮ ᱢᱤᱱᱟᱹᱧ ᱛᱟᱵᱚᱱᱟ᱾ ᱟᱨ ᱱᱚᱝᱠᱟᱜ ᱠᱟᱱᱟ ᱠᱟᱛᱷᱟ, ᱛᱮᱦᱮᱧ ᱟᱞᱮ ᱟᱹᱛᱩ ᱨᱮ ᱢᱤᱫᱴᱟᱝ ᱥᱩᱨ ᱟᱹᱛᱩ ᱨᱮ, ᱟᱞᱮ ᱥᱩᱯᱩᱨ ᱥᱩᱯᱩᱨ ᱟᱹᱛᱩ ᱠᱟᱱᱟ ᱛᱚ, ᱵᱷᱤᱲᱟᱹᱣ ᱨᱮ ᱢᱤᱫᱴᱟᱝ ᱦᱚᱲ ᱢᱟᱱᱮ ᱨᱟᱠᱟᱵ ᱠᱟᱱᱟ᱾ ᱱᱤᱭᱟᱹ ᱟᱹᱛᱩ ᱨᱤᱱᱤᱡ ᱢᱤᱫᱴᱮᱱ ᱵᱚᱸᱜᱟ ᱛᱟᱞᱟᱭᱮᱱᱟ᱾ ᱟᱨ ᱚᱱᱟ ᱤᱫᱤ ᱠᱟᱛᱮ ᱟᱞᱮ ᱯᱨᱳᱜᱨᱟᱢ ᱠᱚ ᱥᱯᱳᱨᱴ ᱨᱮᱱᱟᱜ ᱪᱮᱫ ᱦᱚᱸ ᱵᱟᱞᱮ ᱫᱚᱦᱚ ᱫᱟᱲᱮ ᱠᱟᱣᱟ᱾ ᱟᱨ ᱱᱤᱛᱚᱜ ᱵᱟᱝ ᱯᱨᱚᱛᱮᱠ ᱥᱟᱞ ᱥᱯᱳᱨᱴ ᱯᱨᱳᱜᱨᱟᱢ ᱞᱮ ᱦᱩᱭ ᱦᱚᱪᱚᱭ ᱛᱟᱦᱮᱱᱟ᱾ ᱛᱚ ᱚᱱᱟᱛᱮ ᱟᱨ ᱡᱟᱦᱟᱸ ᱥᱮᱱ ᱪᱟᱞᱟᱣ ᱦᱚᱸ ᱛᱚ ᱵᱟᱝ ᱜᱟᱱᱚᱜ ᱠᱟᱱᱟ, ᱠᱟᱹᱡ ᱤᱧ ᱦᱚᱲᱢᱚ ᱠᱟᱹᱡ ᱚᱥᱩᱵᱤᱫᱷᱟ ᱫᱷᱟᱨᱟᱧ ᱵᱩᱡᱷᱟᱹᱣᱮᱫᱼᱟ᱾ ᱟᱨ ᱚᱱᱟᱛᱮ ᱚᱠᱟ ᱥᱮᱱ ᱯᱨᱳᱜᱨᱟᱢ ᱵᱟᱝ ᱪᱟᱞᱟᱣ ᱦᱩᱭ ᱞᱮᱱᱟ᱾ ᱟᱨ ᱥᱟᱠᱨᱟᱛ ᱨᱮᱱᱟᱜ ᱡᱟᱦᱟᱱᱟᱜ ᱥᱤᱱ ᱠᱚ ᱥᱮᱛᱟᱜ ᱨᱮ ᱵᱟᱹᱧ ᱫᱮᱠᱷᱟᱣ ᱫᱟᱲᱮᱭᱟᱜᱼᱟ, ᱪᱮᱫᱟᱜ ᱥᱮ ᱜᱚᱡ ᱠᱷᱚᱵᱚᱨ ᱦᱚᱸ ᱠᱩᱢᱵᱟᱹ ᱠᱷᱚᱱ ᱟᱛᱟᱨ ᱦᱮᱡ ᱠᱟᱛᱮ ᱠᱷᱚᱱᱟᱜ ᱜᱮ ᱵᱟᱲᱟᱭ ᱠᱟᱱᱟ᱾ ᱚᱱᱟᱛᱮ ᱟᱨ ᱩᱱᱤ ᱠᱚ ᱵᱮᱡᱟᱨ ᱮᱱᱟ ᱥᱮ, ᱟᱨ ᱚᱱᱠᱟᱛᱮ ᱩᱱᱟᱹᱜ ᱠᱷᱟᱥ ᱵᱷᱤᱰᱤᱭᱳ ᱠᱚ ᱵᱟᱝ ᱵᱮᱱᱟᱣ ᱦᱩᱭ ᱞᱮᱱᱟ᱾ ᱟᱨ ᱵᱟᱠᱷᱟᱱ ᱛᱮᱦᱮᱧ ᱟᱨ ᱱᱚᱝᱠᱟᱱᱟᱜ ᱛᱮᱦᱮᱧ ᱱᱚᱰᱮ ᱦᱮᱡ ᱠᱟᱛᱮ ᱥᱚᱠᱛᱚ ᱯᱷᱩᱴᱵᱚᱞ ᱞᱮ ᱠᱷᱮᱞ ᱠᱮᱜᱼᱟ᱾ ᱛᱚ ᱯᱷᱩᱴᱵᱚᱞ ᱠᱷᱮᱞ ᱠᱟᱛᱮ ᱞᱟᱸᱜᱟ ᱫᱷᱟᱨᱟ ᱵᱩᱡᱷᱟᱹᱜ ᱠᱟᱱᱟ ᱯᱟᱞᱮᱱ, ᱚᱱᱟᱛᱮ ᱮᱴᱟᱜ ᱜᱮ ᱵᱩᱡᱷᱟᱹᱜ ᱠᱟᱱᱟ᱾ ᱟᱨ ᱱᱤᱛᱚᱜ ᱱᱤᱝᱠᱟᱹ ᱜᱮ ᱦᱟᱸᱜ ᱵᱷᱤᱰᱤᱭᱳ ᱠᱚ ᱛᱮᱦᱮᱧᱟᱜ ᱫᱚ ᱵᱮᱱᱟᱜᱼᱟ᱾ ᱟᱨ ᱛᱮᱦᱮᱧᱟᱜ ᱫᱚ ᱡᱟᱹᱥᱛᱤ ᱠᱷᱚᱱ ᱡᱟᱹᱥᱛᱤ ᱵᱟᱝ ᱵᱮᱱᱟᱜᱼᱟ᱾ ᱟᱨ ᱤᱱᱠᱟᱹ ᱜᱮ ᱥᱚᱦᱨᱟᱭ ᱞᱮ, ᱵᱟᱝᱟ, ᱥᱟᱠᱨᱟᱛ ᱞᱮ ᱢᱟᱱᱟᱣ ᱠᱮᱜᱼᱟ, ᱟᱨ ᱚᱠᱟ ᱠᱚᱫᱚ ᱥᱚᱦᱨᱟᱭ ᱠᱚ ᱢᱟᱱᱟᱣᱮᱫᱼᱟ᱾ ᱛᱚ ᱴᱷᱤᱠ ᱜᱮᱭᱟ, ᱟᱨ ᱱᱚᱝᱠᱟ ᱜᱮ ᱨᱟᱹᱥᱠᱟᱹᱭ ᱛᱟᱵᱚᱱ ᱯᱮ ᱟᱨ ᱱᱚᱣᱟ ᱵᱷᱤᱰᱤᱭᱳ ᱧᱮᱞ ᱠᱟᱛᱮᱫ᱾ ᱛᱚ ᱴᱷᱤᱠ ᱜᱮᱭᱟ ᱱᱟᱦᱟᱜ, ᱦᱮᱸ ᱥᱮ᱾